ᱦᱟᱞᱮᱞᱩᱭᱟ᱾ ᱦᱚᱥᱮᱭᱚ ᱱᱚᱵᱤ ᱨᱮ ᱚᱞ ᱟᱠᱟᱱᱟ 4 ᱚᱫᱷᱟᱭ 6 ᱵᱚᱪᱚᱱ ᱨᱮ, ᱚᱸᱰᱮ ᱚᱞ ᱟᱠᱟᱱᱟ, ᱢᱮᱱᱫᱟ, ᱜᱮᱭᱟᱱ ᱨᱮᱭᱟᱜ ᱚᱵᱷᱟᱵ ᱦᱚᱛᱮᱡ ᱛᱮ ᱤᱧ ᱨᱮᱱ ᱦᱚᱲ ᱠᱚᱠᱚ ᱱᱟᱥᱚᱜ ᱠᱟᱱᱟ᱾ ᱜᱮᱭᱟᱱ ᱨᱮᱭᱟᱜ ᱚᱵᱷᱟᱵ, ᱜᱤᱨᱡᱟᱹ ᱨᱮᱭᱟᱜ ᱚᱵᱷᱟᱵ ᱫᱚ ᱵᱟᱹᱱᱩᱜᱼᱟ, ᱥᱚᱝᱜᱚᱛᱤ, ᱢᱤᱴᱤᱝ, ᱥᱚᱵᱷᱟ ᱨᱮᱭᱟᱜ ᱚᱵᱷᱟᱵ ᱫᱚ ᱵᱟᱹᱱᱩᱜᱼᱟ, ᱯᱨᱚᱵᱷᱩ ᱨᱮᱱ ᱫᱟᱥ ᱠᱚᱣᱟᱜ ᱚᱵᱷᱟᱵ ᱦᱚᱸ ᱵᱟᱹᱱᱩᱜᱼᱟ, ᱢᱮᱱᱠᱷᱟᱱ ᱚᱵᱷᱟᱵ ᱦᱩᱭᱩᱜ ᱠᱟᱱᱟ ᱜᱮᱭᱟᱱ ᱨᱮᱭᱟᱜ, ᱚᱵᱷᱟᱵ ᱦᱩᱭᱩᱜ ᱠᱟᱱᱟ ᱥᱤᱠᱷᱱᱟᱹᱛ ᱨᱮᱭᱟᱜ, ᱚᱵᱷᱟᱵ ᱦᱩᱭᱩᱜ ᱠᱟᱱᱟ ᱥᱚᱴᱷᱤᱠ ᱵᱚᱪᱚᱱ ᱨᱮᱭᱟᱜ, ᱚᱵᱷᱟᱵ ᱦᱩᱭᱩᱜ ᱠᱟᱱᱟ ᱚᱱᱟ ᱯᱟᱹᱛᱭᱟᱹᱣ ᱨᱮᱭᱟᱜ ᱡᱤᱵᱚᱱ ᱨᱮᱭᱟᱜ, ᱵᱤᱥᱥᱟᱹᱥ ᱨᱮᱭᱟᱜ ᱡᱤᱵᱚᱱ ᱚᱠᱟ ᱠᱷᱚᱱᱮᱢ ᱧᱟᱢᱟ, ᱡᱟᱦᱟᱸ ᱫᱚ ᱡᱤᱵᱚᱱ ᱵᱷᱚᱨ ᱟᱢ ᱛᱤᱸᱜᱩ ᱠᱮᱴᱮᱡᱚᱜ ᱨᱮ ᱜᱚᱲᱚ ᱟᱢᱟ᱾ ᱟᱢ ᱮᱠᱞᱟᱢ ᱛᱟᱦᱮᱱᱟ, ᱚᱸᱰᱮ ᱦᱚᱸᱢ ᱛᱤᱸᱜᱩ ᱠᱮᱴᱮᱡᱚᱜᱼᱟ᱾ ᱛᱮᱦᱮᱧ ᱤᱧ ᱢᱤᱫᱴᱮᱡ ᱵᱚᱪᱚᱱᱤᱧ ᱫᱮᱠᱷᱟᱣ ᱟᱯᱮᱭᱟ, ᱚᱱᱟ ᱵᱚᱪᱚᱱ ᱯᱮ ᱟᱸᱡᱚᱢ ᱠᱮᱫ ᱯᱚᱨᱮ ᱟᱯᱮ ᱯᱮ ᱦᱟᱦᱟᱲᱟᱜᱚᱜᱼᱟ᱾ ᱛᱤᱱ ᱦᱚᱲ ᱥᱟᱹᱨᱤ ᱜᱮ ᱠᱮᱴᱮᱡᱚᱜ ᱥᱟᱱᱟᱭᱮᱫ ᱯᱮᱭᱟ, ᱥᱮ ᱦᱚᱲ ᱪᱮᱛᱟᱱ ᱨᱮᱢ ᱦᱤᱨᱞᱟᱹ ᱠᱚᱜᱼᱟ? ᱚᱠᱚᱭ ᱢᱤᱫᱴᱮᱱ ᱯᱨᱚᱵᱷᱩ ᱨᱮᱱ ᱫᱟᱥ ᱮ ᱦᱤᱡᱩᱜᱼᱟ, ᱢᱮᱛᱟᱢᱟᱭ, "ᱫᱮᱱ ᱢᱤᱫ ᱵᱳᱛᱚᱞ ᱫᱟᱜ ᱟᱹᱜᱩᱭ ᱢᱮ, ᱥᱩᱱᱩᱢ ᱟᱹᱜᱩᱭ ᱢᱮ, ᱤᱧᱤᱧ ᱯᱨᱟᱨᱛᱷᱱᱟ ᱟᱢᱟ, ᱛᱚᱵᱮ ᱠᱷᱟᱱ ᱟᱢᱟᱜ ᱡᱟᱦᱟᱱᱟᱜ ᱦᱩᱭᱩᱜ ᱛᱟᱢᱟ, ᱵᱟᱝᱠᱷᱟᱱ ᱵᱟᱝ ᱦᱩᱭᱩᱜᱼᱟ᱾" ᱛᱤᱱ ᱫᱤᱱ ᱱᱚᱝᱠᱟ ᱦᱤᱨᱞᱟᱹ ᱠᱟᱛᱮᱢ ᱛᱟᱦᱮᱱᱟ? ᱢᱤᱫ ᱦᱚᱲ ᱪᱮᱛᱟᱱ ᱨᱮ ᱦᱤᱨᱞᱟᱹ ᱠᱟᱛᱮ ᱛᱤᱱ ᱫᱤᱱᱮᱢ ᱴᱤᱠᱟᱹᱣ ᱛᱟᱦᱮᱱᱟ? ᱛᱮᱦᱮᱧ ᱢᱮᱱᱟᱭᱟ, ᱯᱨᱟᱨᱛᱷᱱᱟ ᱟᱢ ᱠᱟᱱᱟᱭ, ᱠᱚᱭ ᱟᱢ ᱠᱟᱱᱟᱭ, ᱜᱟᱯᱟ ᱵᱟᱭ ᱛᱟᱦᱮᱱᱟ, ᱚᱠᱚᱭ ᱠᱚᱭ ᱟᱢᱟ?